ᱫᱤᱥᱚᱢ ᱠᱷᱚᱱ ᱤᱝᱨᱮᱡᱽ ᱠᱚ ᱪᱟᱞᱟᱣ ᱛᱟᱭᱚᱢ, ᱟᱵᱚ ᱟᱹᱫᱤᱵᱟᱹᱥᱤ ᱥᱟᱱᱛᱟᱲ ᱦᱚᱲ ᱠᱚᱣᱟᱜ ᱯᱟᱹᱭᱞᱟᱹ ᱱᱤᱰᱥ ᱛᱟᱦᱮᱸ ᱞᱮᱱᱟ ᱞᱟᱡ ᱯᱮᱨᱮᱡ ᱡᱚᱢᱟᱜ ᱧᱩᱣᱟᱜ ᱧᱟᱢ᱾ ᱛᱤᱱᱟᱹᱜ ᱦᱚᱲ ᱠᱚᱫᱚ ᱵᱟᱨ ᱵᱮᱲᱟ ᱞᱟᱡ ᱯᱮᱨᱮᱡ ᱡᱚᱢᱟᱜ ᱧᱩᱣᱟᱜ ᱵᱟᱝ ᱠᱚ ᱧᱟᱢ ᱟᱠᱟᱫ ᱠᱷᱟᱹᱛᱤᱨ ᱡᱤᱣᱤ ᱦᱚᱸ ᱪᱟᱞᱟᱣ ᱟᱠᱟᱱ ᱛᱟᱠᱚᱣᱟ᱾ ᱵᱟᱹᱠᱤ ᱥᱟᱨᱮᱡ ᱟᱠᱟᱱ ᱦᱚᱲ ᱠᱚᱫᱚ ᱱᱟᱢᱟᱞ ᱡᱷᱟᱢᱟᱞ ᱨᱮ ᱱᱟᱞᱦᱟ ᱛᱩᱢᱟᱹᱞ ᱠᱟᱛᱮ ᱥᱟᱨᱵᱷᱟᱭᱤᱵᱷ ᱞᱮᱫᱟ ᱠᱚ᱾ ᱢᱮᱱᱠᱷᱟᱱ ᱫᱤᱥᱚᱢ ᱯᱷᱩᱨᱜᱟᱹᱞ ᱠᱟᱛᱮ ᱛᱮᱦᱮᱧ 77 ᱥᱮᱨᱢᱟ ᱯᱟᱨᱚᱢ ᱮᱱᱟ᱾ ᱱᱟᱦᱟᱜ ᱫᱤᱱ ᱨᱮᱫᱚ ᱚᱱᱟ ᱟᱱᱟᱴ ᱮᱴᱠᱮᱴᱚᱬᱮ ᱫᱚᱵᱚᱱ ᱯᱟᱨᱚᱢ ᱟᱹᱜᱩ ᱟᱠᱟᱫᱟ᱾ ᱢᱮᱱᱫᱚ ᱞᱟᱡ ᱯᱮᱨᱮᱡ ᱡᱚᱢᱟᱜ ᱧᱩᱣᱟᱜ ᱫᱚ ᱠᱚᱢ ᱵᱮᱥᱤ ᱡᱷᱚᱛᱚ ᱦᱚᱲ ᱜᱮᱵᱚᱱ ᱧᱟᱢ ᱮᱫᱟ᱾ ᱱᱤᱛᱚᱜ ᱟᱫᱚ ᱚᱠᱛᱚ ᱥᱮᱴᱮᱨ ᱟᱠᱟᱱᱟ ᱫᱤᱥᱚᱢ ᱞᱟᱹᱜᱤᱫ ᱩᱭᱦᱟᱹᱨ ᱨᱮᱱᱟᱜ᱾ I mean, ᱡᱟᱦᱟᱸ ᱛᱤᱱᱟᱹᱜ ᱠᱟᱹᱣᱰᱤ ᱵᱚᱱ ᱥᱮᱵᱷᱤᱝ ᱟᱠᱟᱫᱟ, ᱚᱱᱟ ᱠᱚ ᱪᱤᱠᱟᱹ ᱛᱮᱵᱚᱱ ᱢᱟᱞᱴᱤᱯᱞᱟᱭᱟ, ᱢᱮᱱᱫᱚ ᱪᱤᱠᱟᱹ ᱛᱮᱵᱚ ᱤᱱᱠᱟᱢ ᱵᱚᱱ ᱵᱟᱹᱲᱛᱤ ᱛᱟᱵᱚᱱᱟ᱾ ᱱᱚᱰᱮ ᱟᱨ ᱢᱤᱫᱴᱟᱝ ᱠᱟᱛᱷᱟ ᱵᱟᱝ ᱞᱟᱹᱭ ᱠᱟᱛᱮ ᱦᱚᱸ ᱵᱟᱹᱧ ᱛᱟᱦᱮᱸ ᱫᱟᱲᱮᱭᱟᱜ ᱠᱟᱱᱟ ᱡᱮ ᱥᱮᱫᱟᱭ ᱠᱷᱚᱱ ᱜᱮ ᱟᱵᱚᱣᱟᱜ ᱥᱳᱥᱟᱭᱴᱤ ᱨᱮᱱ ᱦᱚᱲ ᱮᱢᱚᱱ ᱠᱟᱛᱮ ᱟᱵᱚᱣᱟᱜ ᱵᱚᱦᱚᱜ ᱨᱮᱠᱚ ᱥᱟᱢᱵᱟᱣ ᱟᱠᱟᱫᱟ ᱡᱮ ᱡᱟᱦᱟᱸᱭ ᱢᱟᱹᱱᱢᱤ ᱟᱹᱰᱤ ᱟᱭᱢᱟ ᱠᱟᱹᱣᱰᱤ ᱢᱮᱱᱟᱜ ᱛᱟᱭᱟ ᱥᱮ ᱠᱤᱥᱟᱹᱲ ᱜᱮᱭᱟᱭ, ᱩᱱᱤ ᱫᱚ ᱵᱷᱟᱜᱮ ᱢᱟᱹᱱᱢᱤ ᱫᱚ ᱵᱟᱝ ᱠᱟᱱᱟᱭ᱾ ᱤᱵᱷᱮᱱ ᱠᱤ ᱢᱩᱵᱷᱤᱥ ᱠᱚᱨᱮ ᱦᱚᱸᱠᱚ ᱯᱷᱨᱚᱰ ᱦᱚᱲᱟᱜ ᱠᱮᱨᱮᱠᱴᱟᱨ ᱠᱚᱜᱮ ᱠᱤᱥᱟᱹᱲ ᱦᱚᱲ ᱠᱚ ᱩᱫᱩᱜ ᱠᱚᱣᱟ᱾ ᱚᱱᱟᱛᱮ ᱟᱵᱚ ᱦᱚᱸ ᱠᱤᱥᱟᱹᱲ ᱵᱚᱱ ᱵᱚᱛᱚᱨᱚᱜᱼᱟ, ᱩᱭᱦᱟᱹᱨᱟᱵᱚᱱ ᱠᱤᱥᱟᱹᱲ ᱞᱟᱹᱜᱤᱫ ᱛᱤᱱᱟᱹᱜ ᱦᱚᱲ ᱡᱮ ᱮᱲᱮ ᱠᱚ ᱦᱩᱭᱩᱜᱼᱟ᱾ ᱵᱟᱴ ᱥᱟᱹᱨᱤ ᱠᱟᱛᱷᱟ ᱫᱚ ᱱᱚᱝᱠᱟ ᱫᱚ ᱪᱮᱫ ᱦᱚᱸ ᱵᱟᱝ ᱠᱟᱱᱟ᱾ ᱫᱷᱟᱹᱨᱛᱤ ᱨᱮ ᱴᱚᱯ 10 ᱠᱤᱥᱟᱹᱲ ᱦᱚᱲ ᱠᱚᱫᱚ ᱠᱳᱱᱳ ᱯᱚᱞᱤᱴᱤᱠᱮᱞ ᱵᱮᱠᱜᱨᱟᱣᱩᱱᱰ ᱵᱟᱹᱱᱩᱜ ᱛᱟᱠᱚᱣᱟ ᱮᱱᱰ ᱯᱷᱨᱚᱰ ᱦᱚᱲ ᱦᱚᱸ ᱵᱟᱝ ᱠᱟᱱᱟ ᱠᱚ᱾ ᱱᱩᱠᱩ ᱠᱚᱫᱚ ᱥᱟᱱᱟᱢ ᱠᱚᱜᱮ ᱢᱟᱨᱟᱝ ᱢᱟᱨᱟᱝ ᱵᱤᱡᱽᱱᱮᱥ ᱢᱮᱱ ᱠᱟᱱᱟ ᱠᱚ᱾ ᱛᱟᱨ ᱢᱟᱱᱮ ᱱᱚᱣᱟ ᱠᱷᱚᱱ ᱵᱩᱡᱷᱟᱹᱣ ᱧᱟᱢᱚᱜ ᱠᱟᱱᱟ ᱡᱮ ᱠᱤᱥᱟᱹᱲ ᱞᱟᱹᱜᱤᱫ ᱵᱤᱡᱽᱱᱮᱥ ᱨᱮ ᱟᱬᱜᱚᱱ ᱦᱩᱭᱩᱜ ᱛᱟᱵᱚᱱᱟ ᱥᱮ ᱠᱤᱥᱟᱹᱲ ᱥᱟᱶᱛᱮ ᱵᱤᱡᱽᱱᱮᱥ ᱨᱮᱱᱟᱜ ᱢᱤᱫᱴᱟᱝ ᱥᱟᱹᱜᱟᱹᱭ ᱢᱮᱱᱟᱜ ᱟᱠᱟᱫᱟ᱾ ᱱᱮᱛᱟᱨ ᱫᱚ ᱵᱤᱡᱽᱱᱮᱥ ᱟᱹᱰᱤ ᱦᱚᱲ ᱜᱮᱵᱚᱱ ᱥᱴᱟᱨᱴ ᱟᱠᱟᱫᱟ, ᱢᱮᱱᱠᱷᱟᱱ ᱡᱷᱚᱛᱚ ᱦᱚᱲ ᱫᱚ ᱪᱮᱫᱟᱜ ᱥᱟᱠᱥᱮᱥ ᱵᱟᱝᱵᱚᱱ ᱧᱟᱢ ᱮᱫᱟ? ᱤᱧᱤᱡ ᱢᱤᱫᱴᱟᱝ ᱜᱟᱛᱮ ᱞᱟᱥᱴ 10 ᱤᱭᱟᱨᱥ ᱠᱷᱚᱱ ᱟᱛᱳ ᱨᱮ ᱜᱨᱳᱥᱟᱨᱤ ᱥᱚᱯ ᱮ ᱪᱟᱞᱟᱣ ᱮᱫᱟ᱾ ᱢᱮᱛᱟᱧ ᱠᱟᱱᱟᱭ, "ᱱᱚᱣᱟ ᱛᱮᱫᱚ ᱠᱷᱟᱹᱞᱤ ᱤᱧᱟᱹᱜ ᱥᱚᱝᱥᱟᱨ ᱴᱩᱠᱩ ᱪᱟᱞᱟᱜ ᱠᱟᱱ ᱛᱤᱧᱟᱹ, ᱟᱫᱟᱨᱥ ᱡᱟᱦᱟᱱᱟᱜ ᱠᱤᱪᱷᱩ ᱫᱚ ᱵᱟᱹᱧ ᱠᱚᱨᱟᱣ ᱫᱟᱲᱮᱭᱟᱜ ᱠᱟᱱᱟ᱾" ᱧᱮᱞ ᱟᱠᱟᱱᱟ, ᱟᱵᱚ ᱥᱟᱱᱛᱟᱲ ᱠᱚᱫᱚ ᱵᱤᱡᱽᱱᱮᱥ ᱨᱮᱱᱟᱜ ᱠᱟᱛᱷᱟ ᱵᱚᱱ ᱩᱭᱦᱟᱹᱨ ᱞᱮᱱᱠᱷᱟᱱ ᱜᱮ ᱠᱷᱟᱹᱞᱤ ᱜᱨᱳᱥᱟᱨᱤ ᱮᱱᱰ ᱞᱩᱜᱽᱲᱤᱡ ᱨᱮᱱᱟᱜ ᱵᱤᱡᱽᱱᱮᱥ ᱜᱮᱵᱚᱱ ᱩᱭᱦᱟᱹᱨ ᱜᱮᱭᱟ᱾ ᱟᱨ ᱟᱹᱰᱤ ᱦᱚᱲ ᱜᱮ ᱵᱟᱝᱵᱚᱱ ᱵᱟᱲᱟᱭᱟ ᱵᱤᱡᱽᱱᱮᱥ ᱫᱚ ᱪᱮᱫ ᱠᱟᱱᱟ᱾ ᱫᱷᱟᱹᱨᱛᱤ ᱨᱮᱱ ᱢᱟᱨᱟᱝ ᱢᱟᱨᱟᱝ ᱮᱱᱴᱟᱨᱯᱨᱮᱱᱤᱭᱚᱨ ᱮᱱᱰ ᱵᱤᱡᱽᱱᱮᱥ ᱢᱮᱱ ᱠᱚᱣᱟᱜ ᱠᱟᱛᱷᱟ ᱞᱮᱠᱟ ᱛᱮᱫᱚ ᱵᱤᱡᱽᱱᱮᱥ ᱫᱚ ᱦᱩᱭᱩᱜ ᱠᱟᱱᱟ ᱢᱟᱹᱱᱢᱤ ᱠᱚᱣᱟᱜ ᱯᱨᱚᱵᱞᱮᱢ ᱥᱚᱞᱵᱷ᱾ ᱢᱮᱱᱮᱫ ᱠᱟᱹᱣᱰᱤ ᱤᱱᱠᱟᱢ ᱥᱟᱱᱟᱭᱮᱫ ᱢᱮᱠᱷᱟᱱ ᱦᱚᱲᱟᱜ ᱟᱱᱟᱴ ᱮᱴᱠᱮᱴᱚᱬᱮ ᱯᱟᱸᱡᱟ ᱠᱟᱛᱮ ᱥᱚᱞᱦᱮ ᱛᱟᱠᱚ ᱢᱮ᱾ ᱟᱯᱮᱭᱟᱜ ᱢᱟᱨᱠᱮᱴ ᱨᱮ ᱚᱞᱨᱮᱰᱤ ᱢᱚᱬᱮ ᱜᱚᱴᱟᱝ ᱞᱩᱜᱽᱲᱤᱡ ᱫᱚᱠᱟᱱ ᱢᱮᱱᱟᱜ ᱟᱠᱟᱫᱟ, ᱮᱱᱛᱮ ᱨᱮᱦᱚᱸ ᱯᱞᱮᱱ ᱫᱟᱢ ᱯᱟᱹᱧᱪᱤ ᱥᱟᱹᱲᱤ ᱫᱷᱩᱛᱤ ᱫᱚᱠᱟᱱ ᱵᱮᱱᱟᱣ ᱨᱮᱱᱟᱜ᱾ ᱢᱮᱱᱠᱷᱟᱱ ᱩᱱᱠᱩ ᱢᱚᱬᱮ ᱜᱚᱴᱟᱝ ᱮᱥᱴᱟᱵᱞᱤᱥᱰ ᱜᱟᱨᱢᱮᱱᱴ ᱥᱚᱯ ᱳᱱᱟᱨ ᱠᱚ ᱡᱩᱫᱤ ᱠᱚ ᱢᱚᱱᱮᱭᱟ ᱟᱢᱟᱜ ᱯᱞᱮᱱ ᱦᱟᱭᱡᱮᱠ ᱨᱮᱱᱟᱜ, ᱩᱱᱫᱚ ᱟᱢ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱥᱮᱢ ᱚᱱᱠᱟ ᱜᱮ ᱤᱧᱤᱡ ᱜᱟᱛᱮ ᱜᱨᱳᱥᱟᱨᱤ ᱵᱤᱡᱽᱱᱮᱥ ᱥᱴᱟᱨᱴ ᱞᱟᱦᱟ ᱠᱷᱚᱱ ᱜᱮ ᱚᱱᱟ ᱮᱨᱤᱭᱟ ᱨᱮ ᱟᱭᱢᱟ ᱜᱨᱳᱥᱟᱨᱤ ᱥᱚᱯ ᱛᱟᱦᱮᱸ ᱞᱮᱱᱟ᱾ ᱱᱚᱰᱮ ᱠᱞᱤᱭᱟᱨᱞᱤ ᱵᱩᱡᱷᱟᱹᱜ ᱠᱟᱱᱟ ᱱᱩᱭ ᱫᱚ ᱠᱳᱱᱳ ᱯᱨᱚᱵᱞᱮᱢ ᱜᱮ ᱵᱟᱝ ᱮ ᱥᱚᱞᱵᱷ ᱫᱟᱭ᱾ ᱟᱨ ᱢᱤᱫ ᱫᱷᱟᱣ ᱤᱧ ᱨᱤᱯᱤᱴ ᱟᱯᱮ ᱠᱟᱱᱟ, ᱠᱟᱹᱣᱰᱤ ᱤᱱᱠᱟᱢ ᱵᱩᱡᱷᱟᱹᱣᱮᱫ ᱯᱮ ᱠᱷᱟᱱ ᱠᱟᱹᱣᱰᱤ ᱛᱟᱭᱚᱢ ᱨᱮ ᱟᱞᱚᱯᱮ ᱫᱟᱹᱲᱟ᱾ ᱢᱟᱹᱱᱢᱤ ᱠᱚᱣᱟᱜ ᱯᱨᱚᱵᱞᱮᱢ ᱯᱟᱸᱡᱟ ᱧᱟᱢ ᱯᱮ ᱟᱨ ᱚᱱᱟ ᱨᱮᱱᱟᱜ ᱥᱚᱞᱤᱭᱩᱥᱚᱱ ᱮᱢᱟ ᱠᱚᱯᱮ᱾ ᱡᱮᱞᱮᱠᱟ ᱯᱷᱞᱤᱯᱠᱟᱨᱴ ᱢᱟᱹᱱᱢᱤ ᱠᱚᱣᱟᱜ ᱴᱟᱭᱢᱤᱝ ᱮ ᱵᱟᱧᱪᱟᱣ ᱫᱟᱭ᱾ ᱢᱚᱱᱮ ᱢᱮ ᱞᱩᱜᱽᱲᱤᱡ ᱫᱚᱠᱟᱱᱮᱢ ᱪᱟᱞᱟᱣ ᱠᱟᱱᱟ ᱴᱤ ᱥᱟᱨᱴ ᱠᱤᱨᱤᱧ ᱞᱟᱹᱜᱤᱫ᱾ ᱱᱚᱰᱮ ᱛᱤᱱᱟᱹᱜ ᱴᱟᱭᱤᱯᱥ ᱨᱮᱱᱟᱜ ᱩᱫᱩᱜ ᱫᱟᱲᱮᱭᱟᱢᱟᱭ? ᱞᱤᱢᱤᱴᱮᱰ ᱥᱴᱚᱠ ᱜᱮᱛᱚ ᱢᱮᱱᱟᱜ ᱛᱟᱭᱟ᱾ ᱵᱟᱴ ᱯᱷᱞᱤᱯᱠᱟᱨᱴ ᱨᱮᱫᱚ ᱜᱚᱴᱟ ᱫᱷᱟᱹᱨᱛᱤ ᱨᱮᱱᱟᱜ ᱥᱟᱨᱴᱥ ᱮᱢ ᱵᱟᱪᱷᱟᱣ ᱫᱟᱲᱮᱭᱟᱜᱼᱟ᱾ ᱱᱚᱣᱟ ᱦᱚᱸᱵᱚᱱ ᱵᱟᱰᱟᱭ ᱜᱮᱭᱟ, ᱞᱩᱜᱽᱲᱤᱡ ᱫᱚᱠᱟᱱ ᱨᱮᱫᱚ ᱚᱱᱞᱤ ᱞᱩᱜᱽᱲᱤᱡ ᱜᱮ ᱧᱟᱢᱚᱜᱼᱟ, ᱢᱮᱱᱠᱷᱟᱱ ᱯᱷᱞᱤᱯᱠᱟᱨᱴ ᱨᱮᱫᱚ ᱞᱩᱜᱽᱲᱤᱡ ᱵᱮᱜᱚᱨ ᱦᱚᱸ ᱟᱭᱢᱟ ᱠᱤᱪᱷᱩ ᱡᱤᱱᱤᱥ ᱧᱟᱢᱚᱜᱼᱟ᱾ ᱟᱨ ᱢᱤᱫᱴᱟᱝ ᱵᱷᱟᱜᱮ ᱮᱠᱡᱟᱢᱯᱮᱞ ᱫᱚ ᱦᱩᱭᱩᱜ ᱠᱟᱱᱟ ᱯᱷᱳᱱᱯᱮ, ᱜᱩᱜᱚᱞ ᱯᱮ, ᱯᱮᱴᱤᱮᱢ, ᱮᱢᱟᱡᱚᱱ ᱯᱮ ᱮᱢᱟᱱ ᱠᱚ᱾ ᱡᱚᱠᱷᱚᱱ ᱱᱚᱣᱟ ᱯᱞᱟᱴᱯᱷᱚᱨᱢᱥ ᱠᱚ ᱵᱟᱝ ᱛᱟᱦᱮᱸ ᱞᱮᱱᱟ, ᱢᱟᱱᱤ ᱴᱨᱟᱱᱥᱯᱷᱟᱨ ᱞᱟᱹᱜᱤᱫ ᱜᱷᱚᱱᱴᱟᱨ ᱯᱚᱨ ᱜᱷᱚᱱᱴᱟ ᱵᱮᱝᱠ ᱨᱮ ᱞᱟᱭᱤᱱ ᱦᱩᱭᱩᱜ ᱛᱟᱵᱚᱱ ᱛᱟᱦᱮᱱᱟ, ᱮᱱᱰ ᱢᱳᱵᱟᱭᱤᱞ ᱨᱤᱪᱟᱨᱡᱽ ᱞᱟᱹᱜᱤᱫ ᱦᱚᱸ ᱫᱚᱠᱟᱱ ᱪᱟᱞᱟᱜ ᱦᱩᱭᱩᱜ ᱛᱟᱵᱚᱱ ᱛᱟᱦᱮᱱᱟ᱾ ᱢᱮᱱᱠᱷᱟᱱ ᱱᱮᱛᱟᱨ ᱫᱚ ᱛᱤ ᱪᱩᱵᱩᱫ ᱨᱮᱱᱟᱜ ᱢᱳᱵᱟᱭᱤᱞᱥ ᱛᱮᱜᱮ ᱱᱚᱣᱟ ᱮᱯ ᱛᱟᱞᱟᱛᱮ ᱥᱮᱠᱮᱱᱰ ᱨᱮᱵᱚᱱ ᱠᱚᱨᱟᱣ ᱫᱟᱲᱮᱭᱟᱜ ᱠᱟᱱᱟ᱾ ᱱᱚᱣᱟ ᱵᱷᱤᱰᱤᱭᱳ ᱱᱩᱱᱟᱹᱜ ᱫᱷᱟᱹᱵᱤᱡ ᱧᱮᱞ ᱠᱟᱛᱮ ᱡᱟᱦᱟᱸᱭ ᱡᱩᱫᱤ ᱱᱚᱝᱠᱟ ᱯᱮ ᱢᱚᱱᱮᱭᱟ ᱜᱨᱳᱥᱟᱨᱤ ᱮᱱᱰ ᱞᱩᱜᱽᱲᱤᱡ ᱫᱚᱠᱟᱱ ᱵᱟᱹᱜᱤ ᱠᱟᱛᱮ ᱟᱨ ᱢᱤᱫᱴᱟᱝ ᱯᱷᱞᱤᱯᱠᱟᱨᱴ ᱮᱱᱰ ᱯᱷᱳᱱᱯᱮ ᱞᱮᱠᱟᱱ ᱮᱯ ᱵᱮᱱᱟᱣ ᱞᱮᱱᱠᱷᱟᱱ ᱜᱤᱧ ᱠᱤᱥᱟᱹᱲᱚᱜᱼᱟ, ᱱᱚᱣᱟ ᱩᱭᱦᱟᱹᱨ ᱦᱚᱸ ᱵᱷᱩᱞ ᱯᱞᱮᱱᱤᱝ ᱠᱟᱱᱟ᱾ ᱪᱮᱫᱟᱜ ᱥᱮ ᱱᱚᱣᱟ ᱠᱚ ᱯᱨᱚᱵᱞᱮᱢᱥ ᱫᱚ ᱚᱞᱨᱮᱰᱤ ᱥᱚᱞᱵᱷ ᱠᱟᱱᱟ᱾ ᱱᱤᱛᱚᱜ ᱫᱚ ᱱᱟᱣᱟ ᱯᱨᱚᱵᱞᱮᱢ ᱯᱟᱸᱡᱟ ᱦᱩᱭᱩᱜ ᱛᱟᱵᱚᱱᱟ᱾ ᱯᱨᱚᱵᱞᱮᱢ ᱯᱟᱸᱡᱟ ᱞᱟᱹᱜᱤᱫ ᱢᱟᱹᱱᱢᱤ ᱥᱟᱶ ᱨᱚᱲ ᱦᱩᱭᱩᱜ ᱛᱟᱵᱚᱱᱟ, ᱢᱟᱹᱱᱢᱤ ᱠᱚᱣᱟᱜ ᱨᱮᱸᱜᱮᱡ ᱨᱟᱵᱟᱝ ᱴᱷᱤᱠ ᱴᱷᱟᱠ ᱟᱸᱡᱚᱢ ᱦᱩᱭᱩᱜ ᱛᱟᱵᱚᱱᱟ᱾ ᱢᱟᱹᱱᱢᱤ ᱜᱮᱠᱚ ᱞᱟᱹᱭᱟ, ᱤᱧᱟᱹᱜ ᱱᱚᱣᱟ ᱯᱨᱚᱵᱞᱮᱢ, ᱤᱧᱟᱹᱜ ᱦᱟᱱᱟ ᱯᱨᱚᱵᱞᱮᱢ, ᱱᱚᱣᱟ ᱞᱮᱱᱠᱷᱟᱱ ᱵᱷᱟᱜᱮ ᱠᱚᱜᱼᱟ, ᱦᱟᱱᱟ ᱞᱮᱱᱠᱷᱟᱱ ᱱᱟᱯᱟᱭ ᱠᱚᱜᱼᱟ, ᱱᱚᱝᱠᱟᱱ ᱮᱰᱵᱷᱟᱭᱤᱥ ᱠᱚᱠᱚ ᱮᱢᱚᱜ ᱜᱮᱭᱟ᱾ ᱚᱱᱟ ᱠᱚ ᱯᱟᱸᱡᱟ ᱛᱩᱫ ᱠᱟᱛᱮ ᱜᱩᱱᱟᱹᱱ ᱦᱩᱭᱩᱜ ᱛᱟᱵᱚᱱᱟ ᱡᱮ ᱥᱟᱹᱨᱤᱜᱮ ᱱᱚᱣᱟ ᱠᱚ ᱯᱨᱚᱵᱞᱮᱢ ᱠᱟᱱᱟ ᱛᱚ, ᱟᱨ ᱡᱩᱫᱤ ᱯᱨᱚᱵᱞᱮᱢ ᱠᱟᱱ ᱠᱷᱟᱱ ᱤᱧ ᱪᱤᱠᱟᱹ ᱞᱮᱠᱟᱛᱮ ᱥᱚᱞᱤᱭᱩᱥᱚᱱ ᱤᱧ ᱮᱢ ᱫᱟᱲᱮᱭᱟᱠᱚᱣᱟ᱾ ᱱᱚᱣᱟ ᱯᱟᱸᱡᱟ ᱩᱰᱩᱠ ᱞᱮᱱᱠᱷᱟᱱ ᱜᱮ ᱟᱢ ᱫᱚᱢ ᱦᱩᱭᱱᱟ ᱠᱤᱥᱟᱹᱲ ᱦᱚᱲ᱾ ᱜᱟᱛᱮ ᱠᱚ, ᱚᱞ ᱤᱛᱩᱱ ᱨᱮ ᱱᱚᱝᱠᱟᱱ ᱥᱮᱪᱮᱫᱟᱱ ᱵᱷᱤᱰᱤᱭᱳ ᱡᱟᱦᱟᱸ ᱛᱤᱱᱟᱹᱜ ᱵᱮᱱᱟᱣ ᱦᱩᱭ ᱠᱟᱱᱟ, ᱚᱱᱟ ᱠᱚᱫᱚ ᱟᱭᱢᱟ ᱯᱩᱛᱷᱤ ᱯᱟᱲᱦᱟᱣ ᱠᱟᱛᱮ ᱥᱟᱶᱛᱮ ᱜᱨᱟᱣᱩᱱᱰ ᱨᱤᱥᱟᱨᱪ ᱯᱞᱟᱥ ᱱᱤᱡᱮᱨᱟᱜ ᱮᱠᱥᱯᱤᱨᱤᱭᱮᱱᱥ ᱠᱷᱚᱱ ᱵᱮᱱᱟᱣ ᱦᱩᱭᱩᱜ ᱠᱟᱱᱟ᱾ ᱛᱚ ᱟᱯᱮ ᱥᱟᱱᱟᱢ ᱠᱚᱴᱷᱮᱱ ᱢᱤᱫᱴᱟᱝ ᱨᱤᱠᱩᱭᱮᱥᱴ ᱛᱟᱦᱮᱱ ᱠᱟᱱᱟ, ᱟᱞᱮᱭᱟᱜ ᱵᱷᱤᱰᱤᱭᱳ ᱠᱚ ᱧᱮᱞ ᱠᱟᱛᱮ ᱡᱩᱫᱤ ᱟᱯᱮᱭᱟᱜ ᱱᱤᱡᱮᱨᱟᱜ ᱞᱟᱭᱤᱯᱷ ᱨᱮ ᱡᱟᱦᱟᱸ ᱛᱤᱥ ᱠᱟᱹᱴᱤᱡ ᱨᱮᱦᱚᱸ ᱤᱢᱯᱨᱩᱵᱷᱢᱮᱱᱴ ᱦᱩᱭ ᱠᱟᱱ ᱠᱷᱟᱱ, ᱫᱮᱱ ᱟᱞᱮᱭᱟᱜ ᱚᱞ ᱤᱛᱩᱱ ᱯᱷᱮᱥᱵᱩᱠ ᱯᱮᱡᱽ ᱯᱷᱚᱞᱳ ᱫᱚ ᱟᱞᱚᱯᱮ ᱦᱤᱲᱤᱧ ᱛᱟᱵᱚᱱᱟ, ᱥᱟᱶᱛᱮ ᱚᱞ ᱤᱛᱩᱱ ᱤᱭᱩᱴᱤᱭᱩᱵ ᱪᱮᱱᱮᱞ ᱥᱟᱵᱥᱠᱨᱟᱭᱤᱵ ᱦᱚᱸ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ, ᱥᱟᱱᱟᱢ ᱠᱚᱜᱮ ᱡᱚᱦᱟᱨ᱾